আগামী 29শে সেপ্টেম্বর কলকাতায় রানী রাসমণি রোডে আদিবাসী ব্যানারে তামাম আদিবাসী সেখানে এক ঐতিহাসিক বিক্ষোভ সভা ও মিছিলের আয়োজন করেছে। মূলত এই সময়কালের মধ্যে আমরা দেখেছি যে আদিবাসীদের উপর বিভিন্নভাবে যেভাবে অত্যাচার নেমে এসেছে, আদিবাসীদের অধিকার হরণ যেভাবে হচ্ছে, আদিবাসীদেরকে যেভাবে তাদের যে নিজস্ব অধিকার, জল জঙ্গল জমিনের অধিকার, সেখান থেকে উচ্ছেদ করার যে প্রয়াস চলছে সরকারিভাবে, এবং আমরা দেখছি যে বিভিন্নভাবে যারা অআদিবাসী তাদের দ্বারা যে আদিবাসী অধিকার হরণের যে প্রয়াস চালাচ্ছে, তার বিরুদ্ধে আমরা ব্লক স্তরীয়, জেলাগতভাবে এবং শেষে আমরা আগামী 29শে সেপ্টেম্বর কলকাতার রাজপথে একত্রিত হয়ে, সমস্ত আদিবাসী, লিস্টেড আদিবাসীরা একত্রিত হয়ে আমরা এই সমাবেশের আয়োজন করেছি এবং আমরা জানি ঐতিহাসিকভাবে সেই সমাবেশ সফল হবে। কোন সংগঠন থেকে যাচ্ছে? আদিবাসী কড়া সমাজ কল্যাণ সংগঠনের পক্ষ থেকে আমি রঞ্জিত মুদি। ᱢᱩᱞᱚᱛᱚ ᱵᱤᱵᱷᱤᱱᱱᱚ ᱡᱮ ᱥᱟᱝᱵᱤᱫᱷᱟᱱᱤᱠ ᱡᱮ ᱚᱫᱷᱤᱠᱟᱨ ᱛᱟᱞᱮ, ᱟᱹᱫᱟᱹᱭ ᱦᱚᱠ ᱛᱟᱞᱮ, ᱚᱱᱟ ᱟᱹᱫᱟᱹᱭ ᱞᱟᱹᱜᱤᱫ ᱞᱮ ᱪᱟᱞᱟᱜ ᱠᱟᱱᱟ᱾ ᱚᱱᱟ ᱥᱟᱝᱵᱤᱫᱷᱟᱱᱤᱠ ᱡᱟᱦᱟᱸ ᱠᱚ ᱮᱢ ᱠᱟᱜ ᱞᱮᱭᱟ, ᱚᱱᱟ ᱠᱚ ᱡᱟᱛᱮ ᱴᱷᱤᱠ ᱴᱷᱟᱠ ᱯᱷᱩᱞᱯᱷᱤᱞᱚᱜ ᱢᱟ᱾ ᱚᱱᱟ ᱢᱚᱫᱽᱫᱷᱮ ᱡᱮᱢᱚᱱ ᱱᱮᱛᱟᱨ ᱧᱮᱞᱚᱜ ᱠᱟᱱᱟ ᱡᱮ ᱠᱷᱚᱛᱨᱤᱭᱚ ᱠᱩᱲᱢᱤ ᱠᱚ ᱡᱮ ᱚᱱᱚᱭᱛᱤᱠ ᱵᱷᱟᱵᱮ, ᱚᱥᱟᱝᱵᱤᱫᱷᱟᱱᱤᱠ ᱵᱷᱟᱵᱮ ᱡᱳᱨ ᱠᱟᱛᱮ ᱢᱤᱫᱴᱟᱝ ᱥᱚᱨᱠᱟᱨ ᱪᱟᱯ ᱜᱤᱰᱤ ᱠᱟᱛᱮ ᱡᱮ ᱩᱱᱠᱩ ᱦᱚᱸ ᱟᱹᱫᱤᱵᱟᱹᱥᱤ ᱨᱮᱱᱟᱜ ᱠᱚ ᱪᱮᱥᱴᱟᱭᱮᱫᱟ, ᱚᱱᱟ ᱵᱤᱨᱳᱫᱷ ᱞᱟᱹᱜᱤᱫ ᱞᱮ ᱪᱟᱞᱟᱜ ᱠᱟᱱᱟ᱾ ᱟᱵᱟᱨ ᱧᱮᱞᱚᱜ ᱠᱟᱱᱟ ᱡᱮ ᱵᱤᱵᱷᱤᱱᱱᱚ ᱯᱩᱨᱟᱹ ᱨᱟᱡᱽᱡᱚ ᱡᱩᱲᱮ ᱡᱟᱞ ᱥᱟᱨᱴᱤᱯᱷᱤᱠᱮᱴ ᱵᱷᱚᱨᱟᱣ ᱟᱠᱟᱱᱟ, ᱮᱥᱴᱤ ᱥᱟᱨᱴᱤᱯᱷᱤᱠᱮᱴ ᱵᱷᱚᱨᱟᱣ ᱟᱠᱟᱱᱟ, ᱪᱮᱴᱟᱨᱡᱤ, ᱵᱮᱱᱟᱨᱡᱤ, ᱢᱟᱦᱟᱛᱚ, ᱠᱷᱟᱱ, ᱠᱷᱟᱛᱩᱱ, ᱚᱱᱠᱟᱱ ᱴᱟᱭᱴᱮᱞ ᱫᱷᱟᱨᱤ ᱦᱚᱲ ᱠᱚ ᱥᱟᱨᱴᱤᱯᱷᱤᱠᱮᱴ ᱠᱚ ᱧᱟᱢ ᱮᱫᱟ, ᱠᱤᱱᱛᱩ ᱟᱥᱚᱞ ᱡᱟᱦᱟᱸ ᱟᱹᱫᱤᱵᱟᱹᱥᱤ ᱦᱚᱲ, ᱟᱥᱚᱞ ᱡᱟᱦᱟᱸ ᱵᱩᱱᱤᱭᱟᱫᱤ ᱦᱚᱲ, ᱩᱱᱠᱩ ᱠᱤᱱᱛᱩ ᱥᱟᱨᱴᱤᱯᱷᱤᱠᱮᱴ ᱡᱚᱜᱟᱲ ᱞᱟᱹᱜᱤᱫ ᱦᱤᱢᱥᱤᱢ ᱠᱚ ᱠᱷᱚᱡᱚᱜ ᱠᱟᱱᱟ᱾ ᱮᱵᱚᱝ ᱚᱱᱟ ᱥᱟᱶᱛᱮ ᱧᱮᱞᱚᱜ ᱠᱟᱱᱟ ᱡᱮ ᱟᱞᱮ 2006 ᱵᱚᱱᱟᱫᱷᱤᱠᱟᱨ ᱟᱭᱤᱱ ᱪᱟᱹᱞᱩ ᱟᱠᱟᱱ ᱨᱮᱦᱚᱸ, ᱮᱠᱷᱚᱱᱳ ᱯᱚᱨᱡᱚᱱᱛᱚ ᱥᱟᱨᱟ ᱯᱚᱥᱪᱤᱢ ᱵᱚᱝᱜᱚ ᱡᱩᱲᱮ ᱵᱤᱵᱷᱤᱱᱱᱚ ᱵᱷᱟᱵᱽᱛᱮ ᱚᱱᱟ ᱵᱚᱱᱚᱵᱷᱩᱢᱤ ᱚᱱᱟ ᱦᱨᱟᱥ ᱨᱮᱱᱟᱜ ᱠᱚ ᱪᱮᱥᱴᱟᱭᱮᱫᱟ᱾ ᱮᱠᱷᱚᱱᱳ ᱯᱚᱨᱡᱚᱱᱛᱚ ᱜᱨᱟᱢ ᱥᱚᱵᱷᱟ ᱟᱹᱣᱨᱤ ᱠᱚ ᱜᱚᱴᱷᱚᱱᱟ᱾ ᱛᱟᱨ ᱥᱚᱸᱜᱮ ᱥᱚᱸᱜᱮ 2023 ᱵᱚᱱᱚ ᱥᱚᱝᱨᱚᱠᱷᱚᱱ ᱟᱭᱤᱱ ᱠᱚ ᱟᱹᱜᱩ ᱠᱮᱫᱟ, ᱡᱟᱦᱟᱸ ᱜᱨᱟᱢ ᱥᱚᱵᱷᱟ ᱚᱱᱟ ᱞᱟᱹᱜᱩ ᱞᱟᱹᱜᱤᱫ ᱠᱚ ᱪᱮᱥᱴᱟᱭᱮᱫᱟ᱾ ᱮᱵᱚᱝ ᱵᱤᱨᱵᱷᱩᱢ ᱨᱮᱱᱟᱜ ᱫᱮᱣᱪᱟ ᱯᱟᱪᱟᱢᱤ, ᱚᱡᱳᱫᱽᱫᱷᱟ ᱨᱮᱱᱟᱜ ᱫᱩᱨᱜᱟ ᱵᱟᱸᱫᱩ ᱠᱟᱴᱷᱟᱞᱡᱳᱲ, ᱚᱱᱟ ᱯᱨᱚᱠᱚᱞᱯᱚ ᱠᱚ ᱠᱚᱨᱟᱣ ᱞᱟᱹᱜᱤᱫ ᱚᱸᱰᱮᱱᱟᱜ ᱡᱟ ᱯᱨᱟᱠᱨᱤᱛᱤᱠ ᱵᱷᱟᱨᱥᱟᱢᱢᱚ, ᱚᱱᱟ ᱠᱚ ᱪᱟᱵᱟᱭ ᱞᱟᱹᱜᱤᱫ, ᱚᱸᱰᱮ ᱡᱟᱦᱟᱸᱭ ᱟᱹᱫᱤᱵᱟᱹᱥᱤ ᱢᱮᱱᱟᱜ ᱠᱚᱣᱟ, ᱟᱹᱫᱤᱵᱟᱹᱥᱤ ᱟᱹᱛᱩ, ᱩᱱᱠᱩ ᱠᱚ ᱟᱹᱫᱤᱵᱟᱹᱥᱤ ᱠᱚ ᱩᱪᱪᱷᱮᱫ ᱠᱚ ᱞᱟᱹᱜᱤᱫ ᱠᱚ ᱯᱨᱚᱪᱮᱥᱴᱟᱭᱮᱫᱟ, ᱚᱱᱟ ᱵᱤᱨᱩᱫᱽ ᱨᱮ ᱟᱞᱮ ᱠᱳᱞᱠᱟᱛᱟ ᱞᱮ ᱪᱟᱞᱟᱜ ᱞᱟᱹᱜᱤᱫ᱾ ᱟᱞᱮ ᱱᱚᱣᱟ ᱠᱚᱨᱮ ᱞᱮ ᱟᱱᱫᱳᱞᱚᱱ ᱫᱟ, ᱠᱤᱱᱛᱩ ᱟᱱᱫᱳᱞᱚᱱ ᱨᱮᱱᱟᱜ ᱡᱟᱦᱟᱸ ᱵᱟᱨᱛᱟ, ᱚᱱᱟ ᱵᱟᱨᱛᱟ ᱠᱳᱞᱠᱟᱛᱟ ᱨᱮ ᱡᱟᱦᱟᱸ ᱫᱩᱲᱩᱵ ᱢᱮᱱᱟᱜ ᱠᱚᱣᱟ ᱵᱟᱹᱵᱩ ᱵᱤᱵᱤ ᱠᱚ, ᱵᱟ ᱚᱸᱰᱮ ᱠᱷᱚᱡ ᱡᱟᱦᱟᱸ ᱠᱷᱚᱵᱚᱨ ᱟᱨᱚ ᱫᱤᱞᱞᱤ ᱨᱮ ᱪᱟᱞᱟᱜᱼᱟ, ᱩᱱᱠᱩ ᱴᱷᱮᱱ ᱵᱟᱝ ᱯᱳᱸᱣᱪᱷᱟᱜ ᱠᱟᱱᱟ᱾ ᱚᱱᱟ ᱛᱮᱞᱮ ᱢᱚᱱᱮ ᱠᱮᱫᱟ ᱡᱟᱦᱟᱸ ᱨᱮ ᱪᱟᱞᱟᱣ ᱞᱮᱱᱠᱷᱟᱱ ᱜᱮ ᱟᱱᱫᱳᱞᱚᱱ ᱟᱞᱮᱭᱟᱜ ᱯᱷᱚᱞᱯᱨᱚᱥᱩ ᱦᱩᱭᱩᱜ ᱢᱟ᱾ ᱱᱚᱣᱟ ᱫᱚ ᱯᱚᱨᱚᱵᱚᱨᱛᱤ ᱠᱟᱞᱮ ᱨᱮ ᱮᱢᱚᱱ ᱞᱮ ᱠᱚᱨᱟᱣᱟ, ᱮᱠᱷᱚᱱ ᱥᱩᱫᱷᱩ ᱵᱤᱠᱠᱷᱳᱵ ᱞᱮ ᱠᱚᱨᱟᱣ ᱮᱫᱟ, ᱯᱚᱨᱚᱵᱚᱨᱛᱤ ᱠᱟᱞᱮ ᱫᱚ ᱥᱟᱨᱟ ᱵᱷᱟᱨᱚᱛᱵᱚᱨᱥᱚ ᱡᱩᱲᱮ ᱟᱱᱫᱳᱞᱚᱱ ᱦᱩᱭᱩᱜᱼᱟ᱾ ᱟᱞᱮᱭᱟᱜ ᱡᱮ ᱟᱹᱫᱤᱵᱟᱹᱥᱤ ᱥᱚᱢᱚᱱᱱᱚᱭ ᱥᱚᱢᱤᱛᱤ ᱵᱷᱟᱨᱚᱛᱵᱚᱨᱥᱚ ᱡᱩᱲᱮ ᱜᱚᱴᱷᱚᱱ ᱠᱟᱱᱟ, ᱚᱱᱟ ᱠᱚ ᱤᱫᱤ ᱠᱟᱛᱮ ᱟᱜᱟᱢᱤ 6 ᱚᱠᱴᱳᱵᱚᱨ ᱫᱤᱞᱞᱤ ᱨᱮᱦᱚᱸ ᱢᱤᱫᱴᱟᱝ ᱵᱤᱠᱠᱷᱳᱵ ᱥᱚᱢᱟᱵᱮᱥ ᱢᱮᱱᱟᱜᱼᱟ᱾ ᱮᱵᱚᱝ ᱚᱱᱟ ᱨᱮᱱᱟᱜ ᱟᱜᱟᱢ ᱡᱟᱦᱟᱸ ᱥᱩᱪᱚᱱᱟ ᱫᱚ ᱦᱩᱭᱩᱜ ᱠᱟᱱᱟ, ᱚᱱᱟ 29 ᱥᱮᱯᱴᱮᱢᱵᱚᱨ ᱠᱳᱞᱠᱟᱛᱟ ᱨᱟᱱᱤ ᱨᱟᱥᱢᱩᱱᱤ ᱠᱷᱚᱡ ᱜᱮ᱾ ᱱᱚᱰᱮ ᱵᱤᱥᱮᱥ ᱠᱚᱨᱮ ᱚᱱᱟ ᱠᱷᱟᱛᱲᱟ ᱥᱟᱵ ᱰᱤᱵᱷᱤᱡᱚᱱ ᱨᱮᱱᱟᱜ ᱡᱟᱦᱟᱸ ᱨᱤᱯᱳᱨᱴ, ᱱᱚᱰᱮ ᱫᱚ ᱢᱟᱱᱮ ᱱᱚᱣᱟ ᱮᱞᱟᱠᱟ ᱫᱚ ᱴᱨᱮᱱ ᱚᱯᱥᱚᱱ ᱠᱟᱹᱴᱤᱡ ᱥᱟᱺᱜᱤᱧ ᱧᱚᱜ ᱜᱮᱭᱟ, ᱚᱱᱟ ᱦᱤᱥᱟᱹᱵ ᱛᱮᱜᱮ ᱱᱚᱣᱟ ᱮᱞᱟᱠᱟ ᱫᱚ ᱵᱟᱥ ᱜᱮ ᱵᱮᱥᱤ ᱯᱮᱯᱟᱨ ᱞᱮ ᱮᱢ ᱠᱟᱣᱫᱟ, ᱥᱮ ᱵᱟᱥ ᱛᱮᱜᱮ ᱱᱚᱰᱮ ᱦᱟᱸᱜ ᱢᱚᱴᱟᱢᱩᱴᱤ ᱡᱟᱦᱟᱸ ᱤᱧ ᱴᱷᱮᱱ ᱡᱟᱦᱟᱸ ᱨᱤᱯᱳᱨᱴ ᱢᱮᱱᱟᱜᱼᱟ, ᱚᱱᱟ ᱠᱷᱟᱛᱲᱟ ᱥᱟᱵ ᱰᱤᱵᱷᱤᱡᱚᱱ ᱠᱷᱚᱱᱟᱜ ᱯᱨᱟᱭ 40 ᱠᱷᱚᱱᱟᱜ 50ᱴᱤ ᱵᱟᱥ ᱱᱚᱰᱮ ᱠᱷᱚᱱᱟᱜ ᱪᱟᱞᱟᱜᱼᱟ, ᱥᱟᱶ ᱥᱟᱶᱛᱮ ᱪᱷᱳᱴᱳ ᱜᱟᱹᱰᱤ ᱱᱚᱰᱮ ᱠᱷᱚᱱᱟᱜ ᱪᱟᱞᱟᱜ ᱠᱟᱱᱟ ᱟᱨᱠᱤ᱾ ᱟᱨ ᱚᱞᱨᱮᱰᱤ ᱚᱱᱟ ᱥᱟᱹᱛ ᱥᱟᱯᱲᱟᱜ ᱠᱟᱱᱟ ᱠᱚ ᱯᱨᱚᱛᱛᱮᱠᱴᱟ ᱥᱚᱢᱟᱡᱽ ᱨᱮᱱ ᱦᱚᱲ ᱜᱮ᱾ ᱱᱚᱣᱟ ᱢᱩᱦᱩᱨᱛᱮ ᱞᱟᱹᱭ ᱵᱟᱹᱧ ᱞᱟᱹᱭ ᱫᱟᱲᱮᱭᱟᱜ ᱠᱟᱱᱟ ᱥᱚᱝᱠᱷᱟ ᱛᱤᱱᱟᱹᱜ ᱦᱩᱭᱩᱜᱼᱟ, ᱢᱮᱱᱠᱷᱟᱱ ᱠᱚᱢ ᱥᱮ ᱠᱚᱢ 1 ᱞᱟᱠᱷ ᱫᱚ ᱡᱚᱢᱟᱭᱮᱛ ᱦᱩᱭᱩᱜ ᱠᱟᱱ ᱜᱮᱭᱟ, ᱵᱚᱨᱚᱝ ᱟᱨᱚ 2 ᱠᱷᱚᱱᱟᱜ 3 ᱞᱟᱠᱷ ᱦᱚᱸ ᱦᱚᱲ ᱡᱚᱢᱟᱭᱮᱛ ᱦᱩᱭ ᱫᱟᱲᱮᱭᱟᱜᱼᱟ᱾ ᱠᱟᱨᱚᱱ ᱟᱞᱮ ᱯᱟᱨᱜᱟᱱᱟ ᱢᱚᱦᱚᱞ ᱠᱷᱚᱱᱟᱜ ᱡᱟᱦᱟᱸ ᱚᱨᱜᱟᱱᱟᱭᱤᱡᱽ ᱞᱮ ᱠᱚᱨᱟᱣ ᱵᱟᱲᱟ ᱠᱟᱫᱟ, ᱟᱞᱮ ᱞᱮ ᱧᱮᱞ ᱠᱟᱫᱟ, ᱨᱟᱱᱤ ᱨᱟᱥᱢᱩᱱᱤ ᱨᱮ ᱡᱟᱦᱟᱸ ᱡᱟᱭᱜᱟ ᱠᱟᱱᱟ, ᱥᱮ ᱚᱸᱰᱮ ᱡᱟᱦᱟᱸ ᱡᱚᱢᱮᱞᱟ ᱦᱩᱭ ᱵᱟᱲᱟ ᱠᱟᱱᱟ ᱥᱟᱱᱛᱟᱲ, ᱥᱩᱫᱷᱩ ᱥᱟᱱᱛᱟᱲᱟᱜ ᱞᱟᱹᱭᱛᱮ, ᱠᱤᱱᱛᱩ ᱱᱤᱛᱚᱜ ᱫᱚ 40ᱴᱤ ᱜᱟᱛᱟᱠ, ᱢᱟᱱᱮ United Forum of All Adivasi Organization ᱠᱷᱚᱱᱟᱜ ᱱᱚᱣᱟ ᱦᱩᱭ ᱠᱟᱱᱟ᱾ ᱱᱚᱣᱟ ᱟᱞᱮ ᱞᱮ ᱟᱥᱟᱭᱮᱫᱟ ᱠᱚᱢ ᱨᱮᱭᱟᱜ 1 ᱞᱟᱠᱷ ᱠᱷᱚᱱᱟᱜ 3 ᱞᱟᱠᱷ ᱦᱚᱲ ᱠᱚ ᱡᱟᱣᱨᱟ ᱫᱟᱲᱮᱭᱟᱜᱼᱟ᱾